ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱢᱟᱲᱟᱝ ᱛᱮᱫᱚ ᱦᱳᱲᱳ ᱨᱮᱱᱟᱜ ᱥᱩᱨ ᱥᱟᱦᱟᱨ ᱨᱤᱧ ᱟᱸᱡᱚᱢᱟᱫ ᱵᱚᱱ ᱛᱟᱦᱮᱸᱫ᱾ ᱟᱫᱚ ᱛᱮᱦᱮᱧ ᱫᱚ ᱦᱳᱲᱳ ᱨᱮᱱᱟᱜ ᱥᱟᱦᱟᱨ ᱠᱚᱢᱚᱜ ᱨᱮᱱᱟᱜ ᱜᱮᱵᱚᱱ ᱟᱸᱡᱚᱢ ᱥᱟᱹᱦᱤ ᱠᱟᱜ ᱢᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱹᱦᱤ ᱠᱟᱜ ᱢᱟ᱾ ᱦᱳᱲᱳ ᱨᱮᱱᱟᱜ ᱥᱟᱦᱟᱨ ᱠᱚᱢᱚᱜ᱾ ᱩᱱᱨᱮ ᱴᱷᱟᱹᱠᱩᱨ ᱢᱚᱱᱮ ᱛᱮᱫᱚ ᱟᱹᱵᱷᱤᱵᱷᱟᱹᱵᱤ ᱠᱮᱫᱟᱭ, ᱦᱳᱲᱳ ᱨᱮᱱᱟᱜ ᱵᱟᱹᱲ ᱵᱚᱨᱠᱮᱛ ᱟᱫᱚ ᱠᱚᱢᱟᱣ ᱮᱫᱟᱭ᱾ ᱦᱚᱦᱚ ᱟᱹᱜᱩ ᱠᱟᱛᱮ ᱴᱷᱟᱹᱠᱩᱨ ᱜᱚᱰᱮᱛ ᱨᱚᱯᱚᱲ ᱮᱱᱟᱭ, ᱠᱩᱞᱦᱤ ᱛᱮᱜᱮ ᱦᱚᱦᱚ ᱞᱟᱹᱜᱤᱫ ᱟᱫᱚ ᱴᱷᱮᱠᱟᱣ ᱮᱭᱟᱭ᱾ ᱩᱱᱨᱮ ᱟᱫᱚ ᱩᱱᱤ ᱜᱚᱰᱮᱛ ᱦᱚᱦᱚ ᱠᱟᱛᱮ ᱢᱮᱱᱮᱫ, "ᱟᱸᱡᱚᱢ ᱯᱮ ᱦᱳ, ᱛᱮᱦᱮᱧ ᱠᱷᱚᱱᱟᱜ ᱴᱷᱟᱹᱠᱩᱨ ᱱᱚᱣᱟᱭ ᱦᱟᱨᱮᱫ᱾" ᱦᱩᱠᱩᱢ ᱠᱮᱫᱟᱭ, "ᱥᱟᱸᱜᱮ ᱦᱚᱲ ᱠᱚ ᱡᱚᱢ ᱯᱮ ᱦᱟᱴᱟᱜ ᱦᱟᱴᱟᱜ, ᱮᱱᱦᱚᱸ ᱚᱱᱟ ᱨᱮᱸᱜᱮᱡ ᱨᱩᱣᱟᱹᱲ ᱟᱨᱦᱚᱸ ᱢᱟᱴᱟᱜ ᱢᱟᱴᱟᱜ᱾ ᱢᱤᱢᱤᱫ ᱠᱚᱲᱟ ᱦᱤᱥᱟᱹᱵ ᱠᱟᱛᱮ ᱢᱤᱢᱤᱫ ᱦᱚᱲ ᱯᱮ ᱥᱟᱴᱟᱜ, ᱛᱚᱵᱮ ᱠᱟᱛᱮ ᱟᱯᱮ ᱨᱮᱭᱟᱜ ᱱᱚᱣᱟ ᱨᱮᱸᱜᱮᱡ ᱢᱮᱴᱟᱜ᱾ ᱢᱟᱹᱱᱢᱤ ᱠᱚᱣᱟᱜ ᱞᱟᱡ ᱯᱮᱨᱮᱡᱚᱜ ᱵᱟᱹᱲᱛᱤ ᱠᱮᱫᱟᱭ ᱨᱮᱸᱜᱮᱡ, ᱟᱹᱰᱤ ᱩᱛᱟᱹᱨ ᱫᱟᱠᱟᱭᱟᱠᱚ ᱡᱚᱢ ᱠᱚ ᱛᱮᱜᱮᱡ ᱛᱮᱜᱮᱡ᱾ ᱩᱱ ᱠᱷᱚᱱ ᱜᱮ ᱥᱟᱱᱟᱢ ᱦᱚᱲᱟᱜ ᱨᱮᱸᱜᱮᱡ ᱠᱚᱫᱚ ᱵᱟᱹᱲᱛᱤ, ᱞᱟᱡ ᱯᱮᱨᱮᱡ ᱠᱚ ᱡᱚᱢ ᱞᱮ ᱨᱮᱦᱚᱸ ᱵᱟᱝ ᱦᱟᱞᱮ ᱠᱚ ᱵᱷᱟᱨᱛᱤ᱾ ᱡᱚᱡᱚᱢ ᱛᱩᱞᱩᱡ ᱡᱚᱡᱚᱢ ᱥᱟᱱᱟ ᱟᱨᱦᱚᱸ ᱡᱩᱴᱤᱡ ᱡᱩᱴᱤᱡ, ᱦᱟᱱᱟ ᱱᱚᱣᱟ ᱠᱷᱚᱡᱟᱭ ᱧᱟᱢᱟᱭ ᱡᱚᱢᱟᱭ ᱵᱤᱴᱤᱡ ᱥᱩᱴᱤᱡ᱾ ᱫᱤᱱ ᱫᱤᱱ ᱛᱮ ᱫᱷᱟᱹᱨᱛᱤ ᱨᱮᱜᱮ ᱢᱟᱹᱱᱢᱤ ᱫᱚᱠᱚ ᱵᱟᱲᱦᱟᱜ, ᱪᱟᱣᱞᱮ ᱦᱳᱲᱳ ᱪᱟᱵᱟᱭᱮᱱᱟ ᱨᱮᱸᱜᱮᱡ ᱨᱮᱦᱚᱸ ᱡᱚᱲᱦᱟᱜ᱾ ᱱᱚᱝᱠᱟ ᱠᱟᱛᱮ ᱡᱚᱢ ᱡᱚᱢ ᱛᱮ ᱦᱳᱲᱳ ᱫᱚᱠᱚ ᱠᱚᱢᱟᱜ᱾ ᱱᱮᱛᱟᱨ ᱱᱩᱠᱩ ᱢᱟᱹᱱᱢᱤ ᱞᱟᱹᱜᱤᱫ ᱵᱟᱝᱜᱮ ᱧᱟᱢᱚᱜ ᱡᱚᱢᱟᱜ᱾ ᱴᱷᱟᱹᱠᱩᱨ ᱜᱮᱪᱚ ᱠᱚᱢᱟᱣ ᱮᱫᱟᱭ ᱦᱳᱲᱳ ᱨᱮᱱᱟᱜ ᱵᱚᱨᱠᱮᱛ᱾ ᱢᱟᱹᱱᱢᱤ ᱵᱚᱰᱚᱜ ᱯᱚᱨᱛᱚᱱ ᱮᱱᱟ, ᱮᱥᱮᱫ ᱮᱱᱟ ᱚᱛᱮᱛ᱾ ᱫᱮᱵ ᱥᱤᱨᱡᱚᱱ ᱫᱷᱟᱹᱨᱛᱤ ᱱᱚᱣᱟ ᱢᱟᱹᱱᱢᱤ ᱠᱚᱣᱟᱜ ᱵᱟᱥᱟ, ᱟᱹᱪᱩᱨ ᱵᱤᱦᱩᱨ ᱠᱟᱛᱮ ᱪᱟᱸᱫᱚ ᱟᱹᱰᱤ ᱜᱮᱪᱚᱭ ᱦᱟᱥᱟ᱾ ᱫᱟᱭᱟ ᱠᱟᱛᱮ ᱮᱢᱟ ᱵᱚᱱᱟᱭ ᱡᱚᱢᱟᱜ ᱥᱮᱵᱮᱞ ᱥᱮᱵᱮᱞ᱾ ᱩᱱᱫᱚ ᱟᱵᱚ ᱨᱟᱹᱥᱠᱟᱹᱜ ᱟᱵᱚ ᱟᱫᱚ ᱪᱮᱯᱮᱞ ᱪᱮᱯᱮᱞ᱾ ᱥᱮᱠᱮᱡ ᱥᱚᱵᱚᱡ ᱡᱚᱢ ᱧᱩ ᱠᱟᱛᱮ ᱨᱟᱹᱥᱠᱟᱹ ᱫᱚᱵᱚᱱ ᱯᱟᱨᱪᱟᱣ᱾ ᱫᱷᱚᱨᱚᱢ ᱫᱮᱭᱟ ᱠᱟᱛᱮ ᱟᱫᱚ ᱡᱤᱣᱤ ᱫᱚᱵᱚᱱ ᱢᱟᱨᱪᱷᱟᱣ᱾ ᱪᱟᱸᱫᱚ ᱨᱮᱭᱟᱜ ᱫᱟᱭᱟ ᱢᱟᱭᱟ ᱡᱚᱛᱚ ᱜᱮᱵᱚᱱ ᱪᱷᱟᱹᱴᱤ᱾ ᱫᱷᱚᱱ ᱫᱚᱣᱞᱚᱛ ᱫᱟᱲᱮ ᱡᱳᱨ ᱛᱮ ᱟᱹᱰᱤ ᱜᱮᱵᱚ ᱪᱟᱹᱴᱤ᱾ ᱦᱤᱲᱤᱧᱟᱵᱚᱱ ᱪᱟᱸᱫᱚ ᱵᱚᱸᱜᱟ, ᱵᱟᱵᱚᱱ ᱵᱟᱛᱟᱣ ᱫᱷᱚᱨᱚᱢ᱾ ᱫᱩᱱᱤᱭᱟᱹ ᱨᱮᱱᱟᱜ ᱫᱟᱭᱵᱷᱟᱨ ᱫᱚ ᱡᱳᱨ ᱛᱮᱜᱮ ᱵᱚᱱ ᱯᱟᱨᱚᱢ᱾ ᱵᱳᱜᱮ ᱵᱟᱹᱲᱤᱡ ᱵᱟᱵᱚᱱ ᱳᱨᱳᱢ, ᱥᱩᱠ ᱛᱮᱜᱮ ᱵᱚᱱ ᱢᱟᱛᱟᱜ᱾ ᱫᱷᱚᱨᱚᱢ ᱨᱮᱱᱟᱜ ᱠᱟᱨᱵᱟᱨ ᱫᱚ ᱪᱷᱤᱭᱟᱜ ᱜᱮᱵᱚᱱ ᱢᱮᱛᱟᱜ᱾ ᱟᱨᱦᱚᱸ ᱪᱟᱸᱫᱚ ᱩᱱᱫᱚ ᱟᱵᱚᱱ ᱵᱤᱰᱟᱹᱣ ᱞᱟᱹᱜᱤᱫ ᱦᱟᱨᱠᱮᱛ, ᱨᱮᱸᱜᱮᱡ ᱛᱮᱛᱟᱝ ᱨᱩᱣᱟᱹᱜ ᱨᱟᱵᱟᱝ ᱥᱟᱱᱟᱢ ᱫᱩᱠᱮ ᱵᱚᱨᱠᱮᱛ᱾ ᱩᱱᱨᱮ ᱟᱵᱚ ᱢᱟᱹᱱᱢᱤ ᱠᱚᱣᱟᱜ ᱡᱤᱣᱤ ᱛᱤᱨᱤ ᱢᱤᱨᱤ, ᱥᱟᱥᱮᱛ ᱨᱮᱱᱟᱜ ᱡᱟᱞᱟ ᱦᱩᱭᱩᱜ ᱟᱹᱰᱤ ᱦᱤᱨᱤ ᱯᱷᱤᱨᱤ᱾ ᱢᱚᱱᱮ ᱡᱤᱣᱤ ᱦᱚᱲᱢᱚ ᱛᱟᱵᱚᱱ ᱧᱮᱞᱚᱜ ᱥᱩᱨᱩ ᱥᱩᱴᱩ, ᱪᱷᱩᱴᱟᱹᱜ ᱟᱵᱚᱱ ᱪᱟᱸᱫᱚ ᱥᱮᱵᱟ ᱩᱱᱫᱚ ᱠᱩᱨᱩᱢᱩᱴᱩ᱾ ᱩᱨᱩᱧ ᱯᱟᱹᱨᱩᱧ ᱦᱚᱦᱚ ᱠᱟᱛᱮ ᱪᱟᱸᱫᱚ ᱴᱷᱮᱱᱮᱢ ᱨᱟᱨᱟᱜ, ᱩᱱᱫᱚ ᱪᱮᱫᱟᱜ ᱪᱟᱸᱫᱚ ᱵᱚᱸᱜᱟ ᱟᱢᱟᱜ ᱠᱟᱛᱷᱟᱭ ᱵᱷᱚᱨᱟᱜ? ᱠᱩᱞ ᱟᱵᱚᱱᱟᱭ ᱪᱟᱸᱫᱚ ᱵᱚᱸᱜᱟ ᱱᱚᱣᱟ ᱡᱤᱣᱤ ᱱᱤᱠᱷᱩᱴ, ᱞᱚᱵᱽ ᱞᱟᱞᱚᱪᱟᱜ ᱢᱮᱥᱟ ᱢᱮᱱᱟᱜ ᱦᱚᱨᱮᱠ ᱨᱚᱠᱚᱢ ᱵᱷᱤᱨᱠᱩᱴ᱾ ᱟᱵᱚ ᱨᱮᱭᱟᱜ ᱱᱤᱠᱷᱩᱴ ᱡᱤᱣᱤ ᱯᱷᱟᱨᱪᱟ ᱨᱤᱞᱟᱹᱢᱟᱞᱟ, ᱯᱟᱯ ᱫᱷᱩᱣᱟᱹ ᱜᱮ ᱯᱟᱨ ᱯᱟᱣᱟ ᱛᱮ ᱪᱮᱫᱟᱜ ᱫᱚᱵᱚᱱ ᱡᱷᱚᱞᱟ? ᱪᱟᱸᱫᱚ ᱮᱢᱟᱜ ᱯᱷᱟᱨᱪᱟ ᱡᱤᱣᱤ ᱠᱟᱹᱭ ᱛᱮᱜᱮ ᱵᱚᱱ ᱦᱮᱸᱫᱮ, ᱫᱷᱚᱨᱚᱢ ᱟᱹᱠᱤᱞ ᱢᱮᱫ ᱛᱟᱦᱮᱱ ᱛᱮ ᱢᱟᱹᱭᱞᱟᱹ ᱥᱮᱸᱫᱮ ᱵᱮᱸᱫᱮ᱾ ᱚᱱᱟ ᱛᱮᱜᱮ ᱪᱟᱸᱫᱚ ᱛᱩᱞᱩᱡ ᱵᱟᱝᱜᱮ ᱚᱱᱟ ᱢᱮᱥᱟᱜ, ᱡᱟᱸᱫᱮ ᱛᱟᱸᱫᱮ ᱛᱟᱦᱮᱸ ᱠᱟᱛᱮ ᱥᱟᱥᱮᱛ ᱛᱮᱜᱮ ᱥᱮᱥᱟᱜ᱾ ᱪᱟᱸᱫᱚ ᱵᱚᱸᱜᱟ ᱦᱚᱯᱚᱱ ᱟᱵᱚᱱ ᱫᱷᱚᱨᱚᱢ ᱵᱟᱵᱚᱱ ᱰᱷᱤᱞᱟᱹᱣ, ᱛᱚᱵᱮ ᱠᱟᱛᱮ ᱪᱟᱸᱫᱚ ᱛᱩᱞᱩᱡ ᱡᱤᱣᱤ ᱫᱚᱵᱚᱱ ᱢᱤᱞᱟᱹᱣ᱾ ᱢᱚᱱᱮ ᱨᱮᱱᱟᱜ ᱫᱟᱲᱮ ᱡᱳᱨ ᱛᱮ ᱞᱚᱵᱽ ᱠᱚᱫᱚ ᱵᱚᱱ ᱠᱚᱵᱚᱡᱽ, ᱡᱤᱣᱤ ᱛᱟᱞᱟᱨᱮ ᱪᱟᱸᱫᱚ ᱵᱚᱸᱜᱟ ᱫᱚᱦᱚᱭᱟᱵᱚᱱ ᱦᱟᱨᱚᱡᱽ᱾ ᱫᱩᱠ ᱥᱩᱠ ᱨᱮ ᱛᱟᱦᱮᱸ ᱠᱟᱛᱮ ᱪᱟᱸᱫᱚ ᱜᱮᱵᱚᱱ ᱩᱭᱦᱟᱹᱨ, ᱫᱷᱚᱨᱚᱢ ᱵᱟᱹᱜᱤᱭᱟᱛᱮ ᱟᱵᱚᱱ ᱯᱟᱯ ᱫᱚ ᱵᱟᱵᱚᱱ ᱡᱟᱹᱣᱦᱟᱹᱨ᱾ ᱱᱚᱣᱟ ᱚᱛ ᱨᱮ ᱟᱹᱰᱤ ᱢᱮᱱᱟᱜ ᱨᱚᱠᱚᱢ ᱨᱚᱠᱚᱢ ᱜᱚᱲᱚᱱ, ᱪᱟᱸᱫᱚ ᱥᱤᱨᱡᱚᱱ ᱡᱤᱭᱟᱹᱞᱤ ᱫᱚ ᱡᱷᱚᱛᱚ ᱜᱮᱪᱚ ᱵᱷᱤᱲᱚᱱ᱾ ᱡᱤᱣᱤ ᱢᱮᱱᱟᱜ ᱦᱩᱸᱥ ᱵᱟᱹᱱᱩᱜ ᱟᱱ ᱟᱹᱰᱤ ᱟᱹᱰᱤ ᱜᱩᱨᱤᱵ, ᱢᱟᱹᱱ ᱢᱟᱹᱦᱤᱢᱟᱱ ᱵᱟᱠᱚ ᱵᱟᱲᱟᱭ ᱠᱷᱟᱴᱚ ᱛᱟᱠᱚ ᱞᱩᱥᱤᱵ᱾ ᱩᱱᱠᱩ ᱛᱟᱞᱟ ᱢᱟᱹᱱᱢᱤ ᱱᱩᱠᱩ ᱟᱹᱰᱤ ᱛᱮᱠᱚ ᱱᱟᱯᱲᱟᱜ, ᱪᱟᱸᱫᱚ ᱥᱮᱵᱟ ᱠᱟᱛᱮ ᱱᱩᱠᱩ ᱫᱷᱚᱨᱚᱢ ᱛᱮᱠᱚ ᱥᱟᱯᱲᱟᱜ᱾ ᱚᱱᱟ ᱛᱮᱜᱮ ᱪᱟᱸᱫᱚ ᱨᱮᱱᱟᱜ ᱧᱩᱢ ᱠᱚ ᱫᱟᱭᱟ ᱢᱟᱭᱟ, ᱟᱴᱠᱟᱨᱟᱠᱚ ᱵᱳᱜᱮ ᱵᱟᱹᱲᱤᱡ, ᱧᱟᱢ ᱠᱚ ᱢᱟᱨᱟᱝ ᱯᱟᱭᱟ᱾ ᱟᱹᱠᱤᱞ ᱫᱤᱥᱟᱹ ᱵᱩᱫ ᱵᱷᱚᱨᱥᱟ ᱥᱚᱦᱟᱜᱽ ᱢᱮᱥᱟ ᱢᱚᱱᱮ, ᱠᱩᱲᱟᱹᱣ ᱠᱟᱛᱮ ᱮᱢᱟᱫ ᱠᱚᱣᱟᱭ ᱡᱚᱛᱚ ᱛᱮᱱᱮ ᱜᱷᱚᱱᱮ᱾ ᱵᱩᱡᱷᱟᱹᱣ ᱠᱟᱛᱮ ᱛᱟᱲᱟᱢ ᱞᱮᱠᱷᱟᱱ ᱟᱵᱚᱱ ᱡᱤᱣᱤ ᱥᱩᱠᱚᱜ, ᱯᱟᱯ ᱦᱚᱨ ᱛᱮ ᱛᱟᱲᱟᱢ ᱞᱮᱠᱷᱟᱱ ᱡᱟᱭᱡᱩᱜᱽ ᱜᱮ ᱫᱩᱠᱚᱜ᱾ ᱦᱟᱹᱠᱩ ᱯᱟᱹᱠᱩᱲ ᱴᱷᱮᱢᱟᱭ ᱛᱟᱯᱮ ᱫᱷᱚᱨᱚᱢ ᱨᱮᱭᱟᱜ ᱛᱩᱯᱷᱤᱞ, ᱥᱟᱢᱟᱝᱟᱭ ᱯᱮ ᱪᱟᱸᱫᱚ ᱵᱚᱸᱜᱟ ᱟᱞᱚ ᱦᱩᱭᱩᱜ ᱜᱟᱯᱷᱤᱞ᱾ ᱫᱷᱚᱨᱚᱢ ᱛᱮᱵᱚᱱ ᱛᱟᱲᱟᱢ ᱞᱮᱨᱮ ᱠᱟᱹᱭ ᱫᱚ ᱪᱟᱸᱫᱚᱭ ᱤᱠᱟᱹᱭ, ᱩᱱ ᱨᱮᱵᱚᱱ ᱱᱤᱠᱷᱩᱲ ᱡᱤᱣᱤ ᱛᱚᱵᱮ ᱚᱱᱟᱭ ᱴᱷᱤᱠᱟᱹᱭ᱾ ᱚᱸᱰᱮ ᱛᱟᱦᱮᱱ ᱥᱩᱠ ᱨᱮ ᱡᱤᱣᱤ ᱪᱟᱸᱫᱚ ᱛᱩᱞᱩᱡ ᱢᱮᱥᱟᱜ, ᱫᱟᱭᱟ ᱫᱩᱞᱟᱹᱲ ᱥᱚᱦᱟᱜᱽ ᱧᱟᱢᱟᱢ ᱡᱟᱣᱜᱮ ᱞᱮᱲᱟ ᱜᱷᱮᱥᱟᱜ᱾ ᱯᱟᱯ ᱛᱮ ᱡᱷᱚᱞᱟᱜ ᱡᱤᱣᱤ ᱞᱟᱹᱜᱤᱫ ᱚᱸᱰᱮ ᱡᱩᱫᱤᱢ ᱫᱟᱭᱮᱨ, ᱫᱷᱚᱨᱚᱢ ᱨᱮᱱᱟᱜ ᱛᱟᱞᱟ ᱠᱷᱚᱱ ᱫᱚ ᱚᱱᱟ ᱫᱚᱠᱚ ᱵᱟᱦᱮᱨ᱾ ᱚᱱᱟ ᱛᱮᱜᱮ ᱠᱷᱟᱹᱴᱤ ᱢᱟᱹᱱᱢᱤ ᱫᱷᱚᱨᱚᱢ ᱛᱮᱠᱚ ᱵᱩᱫᱩᱜ, ᱠᱩᱨᱩᱢᱩᱴᱩ ᱪᱷᱩᱴᱟᱹᱜ ᱟᱠᱚ ᱢᱟᱹᱱ ᱢᱟᱹᱦᱤᱢᱟᱱ ᱩᱫᱩᱜ᱾ ᱟᱹᱠᱤᱞ ᱨᱮᱫᱚ ᱫᱚᱦᱚᱭᱟᱵᱚᱱ ᱪᱟᱸᱫᱚ ᱨᱮᱭᱟᱜ ᱫᱷᱚᱲᱚᱠ, ᱦᱚᱲ ᱠᱚ ᱨᱮᱱᱟᱜ ᱡᱤᱣᱤ ᱠᱚᱫᱚ ᱫᱷᱚᱨᱚᱢ ᱛᱮᱵᱚᱱ ᱵᱷᱚᱲᱚᱠ᱾ ᱱᱚᱣᱟ ᱦᱟᱥᱟ ᱦᱚᱲᱢᱚ ᱡᱤᱣᱤ ᱦᱟᱥᱟ ᱨᱮᱜᱮ ᱢᱮᱥᱟᱜ, ᱩᱱᱨᱮ ᱚᱱᱟ ᱱᱤᱠᱷᱩᱲ ᱡᱤᱣᱤ ᱪᱟᱸᱫᱚ ᱛᱩᱞᱩᱡ ᱢᱮᱥᱟᱜ᱾ ᱫᱮ ᱫᱮᱞᱟᱵᱚᱱ ᱢᱟᱹᱱᱢᱤ ᱦᱚᱯᱚᱱ ᱫᱷᱚᱨᱚᱢ ᱛᱮᱵᱚᱱ ᱦᱟᱨᱟᱜ, ᱛᱚᱵᱮ ᱠᱟᱛᱮ ᱟᱵᱚ ᱨᱮᱱᱟᱜ ᱱᱚᱣᱟ ᱡᱟᱹᱛᱤ ᱛᱚᱨᱟᱜ᱾ ᱢᱟ ᱵᱚᱭᱦᱟ, ᱦᱩᱲᱩ ᱨᱮᱱᱟᱜ ᱥᱟᱦᱟᱨ ᱠᱚᱢᱚᱜ ᱨᱮᱱᱟᱜ ᱫᱚ ᱛᱮᱦᱮᱧ ᱦᱟᱹᱵᱤᱡ ᱱᱚᱰᱮ ᱜᱤᱧ ᱟᱸᱡᱚᱢᱟᱫ ᱵᱚᱱᱟ᱾ ᱢᱟ ᱮᱱᱠᱷᱟᱱ ᱥᱟᱱᱟᱢ ᱠᱚᱜᱮ ᱡᱟᱣ ᱞᱮᱠᱟᱜᱮ ᱥᱩᱠ ᱥᱟᱶᱟᱨ ᱛᱮᱵᱚᱱ ᱛᱟᱦᱮᱸ ᱠᱚᱜ ᱢᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞᱟᱫ ᱵᱚᱱᱟ᱾